ᱟᱫᱚ ᱱᱚᱣᱟ ᱱᱤᱭᱮ ᱟᱹᱰᱤ ᱠᱤᱪᱷᱩᱧ ᱚᱡᱚᱜ ᱞᱮᱫ ᱜᱮᱭᱟ, ᱥᱩᱱᱩᱢ, ᱵᱩᱞᱩᱝ, ᱥᱟᱥᱟᱝ ᱮᱢᱟᱱ ᱠᱚ᱾ ᱡᱚᱛᱚᱧ ᱚᱡᱚᱜ ᱞᱮᱫᱟ᱾ ᱦᱮᱸ? ᱥᱩᱱᱩᱢ ᱠᱚ ᱱᱮᱛᱟᱨ ᱚᱱᱮ ᱠᱚ ᱩᱰᱩᱠ ᱮᱫᱟ ᱯᱮᱯᱟᱨ ᱠᱚᱨᱮ, ᱚᱞ ᱮᱫᱟ ᱠᱚ ᱫᱤᱱᱟᱹᱢ ᱫᱤᱱ, ᱱᱚᱣᱟᱢ ᱚᱡᱚᱜ ᱞᱮᱠᱷᱟᱱ ᱵᱷᱟᱜᱮᱜ ᱛᱟᱢᱟ, ᱩᱵ ᱡᱮᱞᱮᱧᱚᱜ ᱛᱟᱢᱟ᱾ ᱦᱮᱸ ᱥᱮ? ᱚᱱᱠᱟ᱾ ᱟᱫᱚ ᱚᱱᱟ ᱠᱚᱧ ᱚᱡᱚᱜ ᱞᱮᱫ ᱜᱮᱭᱟ᱾ ᱚᱡᱚᱜ ᱠᱟᱛᱮ ᱦᱚᱸ ᱟᱫᱚ ᱢᱩᱪᱟᱹᱫ ᱨᱮ ᱪᱮᱫ ᱮᱢ ᱪᱤᱠᱟᱹᱭᱟ? ᱟᱵᱚ ᱛᱚ ᱥᱟᱱᱛᱟᱲ ᱦᱚᱲ ᱠᱟᱱᱟ ᱵᱚᱱ᱾ ᱦᱮᱸ? ᱛᱟᱦᱞᱮᱧ ᱪᱟᱞᱟᱣᱱᱟ ᱚᱡᱷᱟ ᱥᱮᱫ᱾ ᱚᱡᱷᱟ ᱴᱷᱮᱱ ᱤᱧ ᱪᱟᱞᱟᱣ ᱢᱤᱫᱴᱟᱝ ᱟᱞᱮ ᱥᱩᱨ ᱨᱮᱜᱮ ᱩᱱᱠᱤᱱ ᱯᱟᱹᱛᱤ ᱚᱡᱷᱟ ᱠᱟᱱᱟᱭ᱾ ᱩᱱᱤ ᱫᱚ ᱞᱟᱹᱭᱫᱟᱭ, "ᱛᱟᱦᱞᱮ ᱪᱮᱫ ᱤᱧ ᱪᱤᱠᱟᱹᱭᱟ? ᱤᱧ ᱢᱟᱥᱮ ᱚᱡᱷᱟ ᱵᱟᱵᱟ ᱠᱟᱹᱡ ᱧᱮᱞ ᱢᱮ, ᱦᱮᱸ, ᱠᱷᱟᱹᱲᱤᱭᱟᱹᱧ ᱢᱮ᱾" ᱟᱫᱚ ᱩᱱᱤ ᱞᱟᱹᱭᱫᱟᱭ, "ᱤᱧ ᱫᱚ ᱱᱚᱣᱟ ᱪᱮᱫ ᱤᱧ ᱞᱟᱹᱭᱟ? ᱤᱧ ᱨᱮᱱ ᱵᱟᱵᱟᱨ ᱵᱟᱵᱟ ᱢᱮᱱᱟᱜ ᱠᱚᱣᱟ, ᱱᱟᱥᱮ ᱱᱟᱥᱮ ᱤᱧ ᱞᱟᱹᱭᱟᱢ ᱠᱟᱱᱟ, ᱛᱚᱵᱮ ᱡᱟᱠ ᱩᱱᱟᱹᱜ ᱫᱚ ᱵᱟᱹᱧ ᱞᱟᱹᱭᱟᱢ ᱠᱟᱱ ᱵᱩᱴᱟᱹ ᱫᱚ᱾" ᱟᱫᱚ ᱛᱟᱦᱞᱮᱧ ᱪᱟᱞᱟᱣᱱᱟ, ᱟᱨᱚ ᱢᱮᱱᱟᱜ ᱠᱚᱣᱟ ᱛᱚ ᱩᱥᱩᱞ ᱯᱤᱸᱰᱟᱹ ᱦᱟᱱᱛᱮ, ᱡᱟᱴᱟ ᱜᱚᱦᱚᱲᱚᱜ ᱠᱟᱱ ᱛᱟᱭᱟ ᱯᱮ ᱢᱚᱠᱟ ᱜᱟᱱ᱾ ᱦᱮᱸ, ᱰᱟᱠᱛᱟᱨ ᱦᱚᱸ ᱡᱮᱢᱚᱱ ᱢᱮᱱᱟᱜ ᱠᱚᱣᱟ ᱥᱮ, MBBS ᱠᱚ, ᱮᱢᱟᱱ ᱥᱟᱨᱡᱮᱱ ᱪᱤᱞᱤ ᱠᱚ, ᱛᱟᱦᱞᱮ ᱱᱩᱠᱩ ᱦᱚᱸ ᱚᱡᱷᱟᱭ ᱧᱟᱢ ᱠᱟᱫᱮᱭᱟ᱾ ᱦᱮᱸ, ᱵᱤᱨᱟᱴ ᱪᱮᱫ ᱠᱚ ᱢᱮᱛᱟᱜᱼᱟ, ᱨᱟᱜᱷᱚᱵ ᱡᱟᱝ᱾ ᱦᱮᱸ, ᱩᱱᱤ ᱫᱚ ᱰᱟᱹᱱ ᱠᱚ ᱦᱮᱡ ᱮᱱᱟ ᱥᱟᱵ ᱠᱟᱛᱮ᱾ ᱢᱮᱱᱫᱟ, "ᱜᱚᱢᱠᱮ, ᱟᱫᱚ ᱡᱷᱟᱹᱱᱤ ᱫᱚ ᱫᱚᱢᱮ," ᱞᱟᱹᱭᱫᱟᱭ, "ᱢᱟᱛᱠᱚᱢ ᱠᱚ, ᱥᱟᱨᱡᱚᱢ ᱠᱚ, ᱴᱟᱠᱟ ᱯᱚᱭᱥᱟ, ᱟᱨ ᱪᱤᱠᱟᱹ ᱱᱚᱝᱠᱟᱱᱟᱜ ᱠᱚᱫᱚ ᱵᱟᱝ᱾" ᱞᱟᱹᱭᱫᱟ, "ᱤᱧ ᱫᱚ ᱩᱱᱟᱹᱜ ᱢᱟᱹᱱᱢᱤ ᱜᱮ, ᱩᱱᱟᱹᱜ ᱚᱱᱠᱟᱱᱟᱜ ᱠᱚ ᱪᱤᱠᱟᱹ ᱠᱚᱫᱚ ᱵᱟᱝ ᱠᱟᱱᱟ᱾ ᱵᱟᱠᱷᱮᱲ ᱫᱚ ᱫᱚᱢᱮ ᱡᱷᱟᱹᱞᱤᱭᱮᱫᱟᱭ᱾" ᱜᱚᱢᱠᱮ, ᱵᱟ, ᱤᱧ ᱞᱟᱹᱭ ᱢᱮ, ᱤᱧ ᱫᱚ ᱱᱚᱣᱟᱢ ᱧᱮᱞᱤᱧ ᱠᱟᱱᱟ ᱛᱚ, ᱱᱚᱣᱟ ᱠᱟᱹᱴᱤᱡ ᱵᱚᱦᱚᱜ ᱤᱧ ᱡᱚᱫᱮᱫ ᱛᱤᱧᱟᱹ ᱩᱱ ᱥᱚᱢᱚᱭ᱾ ᱛᱟᱦᱞᱮ ᱪᱮᱫ ᱵᱮᱯᱟᱨ? ᱤᱧ ᱛᱚ ᱵᱟᱹᱦᱩ ᱛᱚ ᱵᱟᱠᱚ ᱤᱢᱟᱹᱧᱟ᱾ ᱦᱮᱸ? ᱪᱤᱠᱟᱹᱛᱮ ᱵᱟᱝ? ᱦᱮᱸ? ᱪᱮᱫ 50 ᱵᱚᱪᱷᱚᱨ ᱟᱨ 17 ᱵᱚᱪᱷᱚᱨ, 18 ᱵᱚᱪᱷᱚᱨ ᱠᱩᱲᱤ ᱜᱤᱫᱽᱨᱟᱹ? ᱦᱮᱸ? ᱟᱯᱮ ᱜᱮ ᱞᱟᱹᱭ ᱯᱮ᱾ ᱟᱹᱞᱤᱧ ᱵᱤᱨᱟᱴ ᱵᱷᱟᱜᱮ ᱞᱤᱧ ᱯᱟᱲᱟᱣ ᱮᱱᱟ ᱩᱱ ᱥᱚᱢᱚᱭ᱾ ᱤᱧ ᱚᱡᱷᱟ ᱵᱟᱵᱟ, ᱡᱟᱱ ᱵᱟᱵᱟ ᱢᱟ, ᱟᱢ ᱴᱷᱮᱱ ᱡᱟ ᱢᱩᱫᱟᱹᱢ ᱡᱟᱦᱟᱸ ᱛᱤᱱᱟᱹᱜ ᱜᱮᱢ ᱦᱟᱛᱟᱣ, ᱫᱚᱦᱚ ᱠᱤᱫᱤᱧ ᱞᱟᱦᱟᱨᱮ᱾ ᱦᱮᱸ, ᱞᱟᱹᱭᱫᱟ, "101 ᱴᱟᱠᱟ ᱫᱚᱦᱚ ᱦᱩᱭᱩᱜ ᱛᱟᱢᱟ᱾" ᱴᱷᱤᱠ ᱜᱮᱭᱟ ᱢᱟ, ᱟᱢ ᱛᱚᱵᱮ ᱧᱟᱢᱟᱹᱧ ᱢᱮ ᱱᱚᱣᱟ᱾ ᱟᱫᱚ ᱩᱱᱤ ᱥᱩᱱᱩᱢ ᱠᱚ ᱨᱮᱡ ᱠᱟᱛᱮ ᱚᱱᱠᱟ ᱞᱟᱹᱭᱫᱟ, "ᱵᱟᱹᱵᱩ," ᱞᱟᱹᱭᱫᱟ, "ᱡᱟᱦᱟᱱᱟᱜ ᱫᱚ ᱪᱮᱫ ᱤᱧ ᱞᱟᱹᱭᱟ, ᱟᱢ ᱫᱚ ᱡᱟᱦᱟᱸ ᱛᱤᱱᱟᱹᱜ ᱥᱩᱱᱩᱢ ᱵᱩᱞᱩᱝ ᱡᱟᱦᱟᱱᱟᱜ ᱮᱢ ᱤᱭᱟᱹ ᱨᱮᱦᱚᱸ," ᱞᱟᱹᱭᱫᱟᱭ, "ᱱᱚᱣᱟ ᱫᱚ ᱟᱢᱟᱜ ᱫᱚ ᱦᱚᱲ ᱵᱟᱹᱲᱤᱡ ᱛᱮᱜᱮ ᱱᱚᱝᱠᱟ᱾" ᱚᱱᱟ ᱠᱷᱚᱱ ᱟᱫᱚ ᱵᱟᱹᱧ ᱵᱩᱡᱷᱟᱹᱣᱟ, ᱫᱩᱠ ᱦᱟᱨᱠᱮᱛ ᱪᱮᱫ ᱦᱚᱸ ᱵᱟᱝ, ᱴᱷᱤᱠ ᱜᱮᱭᱟ ᱛᱟᱦᱞᱮ᱾ ᱟᱨ ᱤᱧᱟᱹᱜ ᱢᱤᱫᱴᱟᱝ ᱤᱭᱟᱹ ᱛᱟᱦᱮᱸ ᱠᱟᱱᱟ, ᱟᱫᱚ ᱱᱚᱣᱟ ᱠᱚ, ᱱᱚᱣᱟ ᱡᱮ ᱥᱮᱢᱞᱮᱫ, ᱤᱧ ᱱᱚᱣᱟ ᱥᱮᱢᱞᱮᱫ ᱟᱨ ᱚᱞᱪᱤᱠᱤ ᱤᱭᱟᱹ ᱨᱮ ᱡᱩᱫᱤ ᱵᱟᱹᱧ ᱦᱮᱡ ᱠᱚᱜᱼᱟ, ᱱᱚᱣᱟ ᱫᱟᱲᱮ ᱤᱧ ᱴᱷᱮᱱ ᱵᱟᱝ ᱦᱮᱡ ᱠᱚᱜᱼᱟ, ᱵᱩᱡᱷᱟᱹᱣ? ᱥᱮᱢᱞᱮᱫ ᱡᱚᱠᱷᱚᱱ ᱜᱮ ᱦᱮᱡ ᱮᱱᱟ, ᱫᱚᱢᱮᱧ ᱟᱹᱰᱤ ᱠᱚᱪᱮᱧ ᱚᱞ ᱮᱫᱟ ᱤᱧ ᱛᱮᱜᱮ, ᱦᱮᱸ ᱥᱮ ᱵᱟᱝ? ᱟᱯᱮ ᱡᱮᱢᱚᱱ ᱱᱮᱛᱟᱨ ᱦᱚᱸ ᱚᱦᱚᱫ ᱞᱟᱜᱟᱣ ᱵᱟᱯᱮ ᱜᱟᱱ ᱮᱫᱟ, ᱦᱮᱸ ᱥᱮ? ᱚᱞᱪᱤᱠᱤ ᱠᱚ ᱞᱟᱹᱭ ᱮᱫᱟ, ᱚᱦᱚᱫ ᱞᱟᱜᱟᱣ ᱜᱟᱱ ᱞᱮᱠᱷᱟᱡ ᱜᱮ ᱟᱢ ᱡᱚᱛᱚᱢ ᱜᱟᱱ ᱠᱮᱫᱟ᱾ ᱚᱦᱚᱫ ᱫᱚ ᱠᱷᱩᱵ ᱡᱚᱴᱤᱞᱟ, ᱦᱮᱸ ᱥᱮ? ᱚᱱᱟ, ᱛᱟᱦᱞᱮ ᱚᱱᱟᱧ ᱤᱭᱟᱹ ᱠᱮᱫ ᱠᱷᱟᱱ ᱱᱚᱜᱼᱚ ᱱᱚᱝᱠᱟ᱾ ᱛᱟᱦᱞᱮ ᱚᱞᱪᱤᱠᱤᱧ ᱥᱮᱬᱟ ᱠᱮᱫᱟ, ᱢᱟᱪᱮᱫ ᱟᱪᱮᱫ ᱤᱧ ᱠᱚᱨᱟᱣ ᱠᱮᱫᱟ, ᱢᱟᱪᱮᱫ ᱟᱪᱮᱫ ᱛᱟᱦᱞᱮ ᱡᱚᱛᱚ ᱦᱚᱲ ᱠᱚ ᱥᱮᱨᱮᱧ ᱮᱫᱟ, ᱚᱠᱚᱭ ᱠᱚ ᱨᱟᱜ ᱮᱫᱟ, ᱚᱠᱚᱭ ᱠᱚ ᱫᱚᱱ ᱮᱫᱟ, ᱦᱮᱸ, ᱚᱠᱚᱭ ᱠᱚ ᱜᱟᱭᱟᱱ ᱮᱫᱟ, ᱪᱤᱠᱟᱹᱭ ᱫᱟᱠᱚ, ᱦᱮᱸ᱾ ᱛᱟᱦᱞᱮ ᱤᱧ ᱦᱚᱸ ᱛᱟᱦᱞᱮ ᱪᱮᱫ ᱮᱢ ᱪᱤᱠᱟᱹᱭᱟ? ᱛᱟᱦᱞᱮ ᱢᱤᱫᱴᱟᱝ ᱫᱮᱠᱷᱟᱣ ᱦᱩᱭᱩᱜ ᱜᱮᱭᱟ᱾ ᱛᱟᱦᱞᱮ ᱚᱱᱮ 80 ᱫᱚᱥᱚᱠ ᱨᱮᱱᱟᱜ, 80 ᱥᱟᱞ ᱥᱮᱫ ᱫᱚ ᱤᱧ ᱦᱚᱸᱧ ᱰᱨᱟᱢᱟ ᱞᱮᱫᱟ, 80, 82, 83, 84 ᱫᱷᱟᱹᱨᱤᱡ, ᱦᱮᱸ, ᱰᱨᱟᱢᱟ ᱞᱤᱫᱟᱹᱧ ᱛᱟᱭᱚᱢ ᱛᱮ᱾ ᱞᱟᱦᱟ ᱫᱚ ᱤᱧ ᱵᱟᱵᱟ ᱵᱟᱭ ᱥᱮᱞᱮᱫ ᱦᱚᱪᱚᱧᱟ ᱡᱟᱛᱨᱟ ᱨᱮ, ᱡᱟᱛᱨᱟ ᱯᱟᱹᱴᱤ ᱨᱮ ᱪᱟᱞᱟᱣ ᱞᱮᱱᱠᱷᱟᱱ ᱵᱟᱹᱦᱩᱭ ᱟᱹᱜᱩᱭᱮᱭᱟ ᱞᱚᱜᱚᱱ᱾ ᱫᱚᱢᱮ ᱨᱩᱦᱮᱫᱟ, ᱛᱤᱨᱭᱳ ᱵᱟᱱᱟᱢ ᱵᱟᱭ ᱤᱭᱟᱹ ᱦᱚᱪᱚ ᱠᱟᱫᱤᱧᱟ, ᱠᱟᱲᱟ ᱠᱚ ᱛᱟᱦᱮᱸ ᱠᱟᱱᱟ ᱯᱚᱱᱭᱟ, ᱦᱮᱸ, ᱵᱟᱨᱭᱟᱧ ᱜᱩᱯᱤ ᱞᱮᱫ ᱠᱤᱱᱟ, ᱤᱧ ᱜᱚ ᱦᱟᱲᱟᱢ ᱫᱚ ᱥᱟᱭᱜᱟᱫ ᱦᱟᱲᱟᱢ ᱛᱟᱭ ᱧᱩᱛᱩᱢ, ᱵᱤᱨᱟᱴ ᱢᱚᱴᱟᱭ ᱛᱟᱦᱮᱸ ᱠᱟᱱᱟ, ᱤᱧ ᱫᱚ ᱩᱱ ᱢᱟᱨᱟᱝ ᱵᱟᱹᱧ ᱵᱮᱱᱟᱣ ᱞᱮᱱᱟ, ᱯᱳᱞᱤᱭᱳ ᱵᱟᱹᱧ ᱡᱚᱢ ᱟᱠᱟᱫ ᱛᱮ᱾ ᱦᱮᱸ, ᱟᱫᱚ ᱵᱩᱡᱷᱟᱹᱣ, ᱥᱟᱭᱜᱟᱫ ᱦᱟᱲᱟᱢ ᱠᱚ ᱢᱮᱛᱟᱭ ᱛᱟᱦᱮᱸᱫ, ᱠᱚᱴᱷᱤᱱ ᱩᱱᱤ᱾ ᱟᱫᱚ ᱚᱱᱟ ᱠᱚ ᱛᱤᱨᱭᱳ ᱵᱟᱱᱟᱢ ᱩᱱ ᱦᱚᱸ ᱵᱟᱹᱧ ᱤᱭᱟᱹ ᱞᱮᱫᱟ᱾ ᱟᱫᱚ ᱱᱮᱛᱟᱨ ᱫᱚ ᱵᱟᱱᱟᱢ ᱤᱭᱟᱹ ᱠᱟᱫᱟ, ᱦᱚᱲ ᱠᱚ ᱧᱮᱞ ᱵᱟᱲᱟᱭ ᱪᱮᱫ ᱠᱟᱱᱟ ᱵᱟᱱᱟᱢ, ᱦᱮᱸ ᱥᱮ? ᱚᱱᱟᱛᱮ ᱡᱟᱦᱟᱸ ᱠᱚᱨᱮᱧ ᱤᱫᱤ ᱵᱟᱲᱟᱭᱟ, ᱛᱮᱦᱮᱧ ᱫᱚ ᱵᱟᱹᱧ ᱟᱹᱜᱩ ᱠᱟᱫᱟ, ᱱᱚᱣᱟ ᱫᱚ ᱵᱤᱱᱤᱰ ᱠᱟᱱᱛᱮ᱾ ᱟᱫᱚ ᱵᱟᱱᱟᱢ ᱢᱮᱱᱟᱜ ᱛᱤᱧᱟᱹ, ᱛᱤᱨᱭᱳ ᱫᱚ ᱵᱟᱹᱧ ᱚᱨᱚᱝ ᱫᱟᱲᱮᱭᱟᱜᱼᱟ ᱱᱮᱛᱟᱨ ᱦᱚᱸ, ᱚᱱᱟ ᱵᱟᱹᱧ ᱥᱮᱬᱟ ᱞᱮᱫᱟ᱾ ᱟᱫᱚ ᱱᱚᱜᱼᱚ ᱱᱚᱝᱠᱟᱱ ᱠᱟᱛᱷᱟ, ᱢᱟᱪᱮᱫ ᱟᱪᱮᱫ ᱨᱮᱜᱮ ᱤᱧ ᱛᱟᱦᱞᱮ ᱢᱤᱫᱴᱟᱝ ᱪᱮᱫ ᱤᱧ ᱪᱤᱠᱟᱹᱭᱟ ᱱᱚᱣᱟ? ᱛᱟᱦᱞᱮ ᱡᱚᱛᱚ ᱦᱚᱲ ᱠᱚ ᱫᱮᱠᱷᱟᱣ ᱫᱟ, ᱤᱧᱟᱹᱜ ᱱᱚᱢᱵᱚᱨ ᱠᱚᱢᱚᱜ ᱠᱟᱱᱟ ᱚᱸᱰᱮ, ᱛᱟᱦᱞᱮ ᱤᱧ ᱫᱚ ᱚᱱᱟ ᱜᱟᱭᱟᱱ ᱜᱮ ᱚᱸᱰᱮ ᱱᱤᱱ ᱢᱟᱨᱟᱝ ᱤᱧ ᱵᱮᱱᱟᱣ ᱞᱮᱫᱟ᱾ ᱚᱱᱟ ᱜᱟᱭᱟᱱ ᱜᱮ ᱤᱧ ᱪᱮᱫ ᱤᱧ ᱪᱤᱠᱟᱹᱭᱟ ᱛᱟᱦᱞᱮ? ᱱᱚᱣᱟ ᱜᱤᱧ ᱞᱟᱹᱭᱟ, ᱱᱚᱣᱟ ᱚᱱᱚᱬᱦᱮ ᱡᱚᱛᱚ ᱦᱚᱲ ᱠᱚ ᱥᱮᱨᱮᱧ ᱮᱫᱟ, ᱚᱠᱚᱭ ᱠᱚ ᱪᱤᱠᱟᱹᱭᱮᱫᱟ, ᱟᱹᱰᱤ ᱨᱚᱠᱚᱢ ᱫᱟᱠᱚ, ᱦᱮᱸ, ᱛᱟᱦᱞᱮ ᱚᱱᱟ ᱠᱷᱟᱹᱛᱤᱨ ᱜᱟᱭᱟᱱ᱾ ᱛᱚ ᱱᱩᱱᱟᱹᱜ ᱟᱫᱚᱧ ᱧᱮᱞ ᱮᱫᱟ ᱜᱚᱴᱟ, ᱟᱞᱮ ᱥᱮᱫ ᱨᱮᱠᱚ ᱜᱟᱭᱟᱱ ᱮᱫᱟ ᱫᱚᱢᱮ ᱜᱚᱴᱟ ᱜᱮ᱾ ᱟᱫᱚ ᱡᱟᱦᱟᱸ ᱨᱮᱜᱤᱧ ᱪᱟᱞᱟᱜᱼᱟ, ᱤᱧ ᱫᱚ ᱱᱚᱜᱼᱚᱭ ᱠᱚᱞᱚᱢ ᱟᱨ ᱤᱭᱟᱹ ᱢᱮᱱᱟᱜ ᱛᱤᱧᱟᱹ, ᱰᱟᱭᱨᱤ᱾ ᱚᱠᱟ ᱨᱮᱠᱚ ᱪᱮᱫ ᱠᱟᱫᱟ ᱞᱤᱛᱷᱩ, ᱧᱩᱛᱩᱢᱤᱧ ᱱᱳᱴ ᱠᱮᱫᱟ᱾ ᱴᱷᱤᱠ ᱜᱮᱭᱟ? ᱡᱟᱦᱟᱸ ᱛᱮᱜᱤᱧ ᱪᱟᱞᱟᱜ, ᱵᱟᱥ ᱛᱤᱧ ᱪᱟᱞᱟᱜ, ᱴᱨᱮᱱ ᱛᱤᱧ ᱪᱟᱞᱟᱜ, ᱩᱰᱟᱹᱱ ᱡᱟᱦᱟᱡᱽ ᱛᱤᱧ ᱪᱟᱞᱟᱜ ᱨᱮᱦᱚᱸ, ᱟᱫᱚ ᱚᱠᱟᱨᱮ ᱞᱤᱛᱷᱩᱧ ᱧᱟᱢᱟ, ᱞᱤᱛᱷᱩᱧ ᱧᱟᱢ ᱞᱮᱠᱷᱟᱡ ᱜᱮ ᱜᱟᱭᱟᱱ ᱯᱩᱛᱷᱤ ᱨᱮᱱᱟᱜ, ᱚᱱᱟ ᱫᱚᱧ ᱱᱳᱴᱟ᱾ ᱡᱮ ᱟᱯᱮ ᱯᱟᱦᱴᱟ ᱡᱩᱫᱤ ᱡᱟᱦᱟᱸ ᱠᱩᱞᱤ ᱠᱷᱟᱱ᱾ ᱱᱤᱛᱚᱜ ᱦᱚᱸ ᱚᱱᱟ 5 ᱱᱟᱢᱵᱟᱨ ᱫᱚ ᱟᱹᱣᱨᱤᱧ ᱡᱚᱲᱟᱣᱟ, ᱦᱮᱸ, ᱟᱨ ᱠᱟᱞᱮᱠᱥᱚᱱ ᱪᱟᱞᱟᱜ ᱠᱟᱱᱟ᱾ ᱴᱷᱤᱠ ᱜᱮᱭᱟ᱾ ᱦᱳᱭ, ᱟᱫᱚ ᱟᱫᱚ ᱱᱚᱣᱟ ᱪᱮᱫ ᱰᱨᱟᱭᱵᱷᱟᱨ ᱜᱮᱭᱟ? ᱰᱨᱟᱭᱵᱷᱟᱨ, ᱦᱮᱸ᱾